ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫᱼᱟ ᱞᱤᱧ ᱱᱟᱯᱟᱭ ᱨᱮᱯᱮ ᱛᱟᱦᱮᱱᱟ᱾ ᱟᱞᱮ ᱦᱚᱸ ᱱᱟᱯᱟᱭ ᱧᱚᱜ ᱨᱮᱜᱮ ᱢᱮᱱᱟᱜ ᱞᱮᱭᱟ᱾ ᱛᱮᱦᱮᱧ ᱫᱚ ᱱᱟᱥᱮᱱᱟᱜ ᱮ ᱴᱷᱤᱠ ᱴᱷᱟᱠ ᱟᱠᱟᱱᱟ ᱛᱟᱵᱚᱱ᱾ ᱡᱚᱦᱟᱨ ᱧᱚᱜ᱾ ᱡᱚᱦᱟᱨ ᱜᱮ᱾ ᱟᱨ ᱱᱤᱛᱚᱜ ᱞᱤᱧ ᱚᱰᱚᱠ ᱠᱟᱱᱟ ᱛᱟᱵᱚᱱ ᱢᱟᱨᱠᱮᱴ ᱥᱮᱫ᱾ ᱪᱮᱫ ᱠᱚᱪᱚ ᱩᱛᱩ ᱵᱩᱞᱩᱝ ᱠᱚ ᱪᱟᱵᱟ ᱧᱚᱜ ᱠᱟᱱᱟ, ᱚᱱᱟ ᱠᱚᱜᱮ ᱱᱟᱦᱟᱜ ᱠᱤᱨᱤᱧ ᱟᱹᱜᱩ ᱦᱩᱭᱩᱜᱼᱟ᱾ ᱟᱨ ᱟᱹᱜᱩ ᱞᱮᱠᱷᱟᱱ ᱢᱟ ᱱᱟᱦᱟᱜ ᱞᱤᱧ ᱫᱮᱠᱷᱟᱣᱟ ᱪᱮ᱾ ᱟᱨ ᱵᱟᱹᱵᱩ ᱛᱟᱵᱚᱱᱮ ᱩᱴᱷᱟᱹᱣ ᱮᱱᱟ ᱥᱠᱩᱞ, ᱚᱝᱜᱚᱱᱵᱟᱲᱤ ᱠᱮᱱᱫᱨᱚ᱾ ᱛᱮᱦᱮᱧ ᱫᱚᱞᱤᱧ ᱰᱟᱺᱜᱩᱣᱟᱹ ᱧᱚᱜ ᱠᱟᱱᱟ᱾ ᱛᱚ ᱵᱟᱨ ᱦᱚᱲ ᱜᱮ ᱱᱟᱦᱟᱜ ᱞᱤᱧ ᱪᱟᱞᱟᱜ ᱠᱟᱱᱟ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱛᱮᱦᱮᱧ ᱪᱮᱫ ᱪᱮᱠᱟ ᱦᱩᱭᱩᱜ ᱠᱟᱱᱟ ᱵᱟᱪᱮ ᱜᱚ? ᱚᱠᱟ ᱥᱮᱫ ᱪᱟᱞᱟᱣ ᱦᱩᱭᱩᱜ ᱠᱟᱱᱟ? ᱦᱳᱭ᱾ ᱰᱷᱩᱨᱩ ᱰᱷᱩᱨᱩ ᱠᱚᱭᱚᱜ ᱟᱛᱮ ᱵᱷᱤᱰᱤᱭᱳ ᱮᱫᱟ᱾ ᱢᱮᱫ ᱜᱮ ᱚᱱᱠᱟᱱᱟᱜ ᱟᱨᱮᱢ ᱪᱮᱠᱟᱭᱟ? ᱱᱚᱣᱟ ᱯᱷᱮᱰ ᱜᱮᱭᱟ, ᱯᱷᱮᱰ ᱜᱮᱭᱟ ᱛᱟᱢᱟ, ᱦᱟᱱᱮ ᱛᱟᱨᱮ ᱱᱤᱱᱟᱹᱜ ᱜᱮ ᱦᱩᱭᱩᱜ ᱠᱟᱱᱟ᱾ ᱟᱨ ᱱᱤᱛᱚᱜ ᱛᱟᱵᱚᱱ ᱞᱤᱧ ᱦᱮᱡ ᱟᱠᱟᱱᱟ ᱵᱞᱟᱣᱩᱡᱽ ᱯᱤᱥ ᱫᱚᱠᱟᱱ᱾ ᱱᱚᱰᱮ ᱛᱟᱵᱚᱱ ᱡᱚᱛᱚ ᱞᱮᱠᱟᱱᱟᱜ ᱧᱟᱢᱚᱜᱼᱟ᱾ ᱱᱚᱣᱟ ᱫᱚ ᱱᱟᱜ ᱜᱩᱞᱟᱹᱭ ᱥᱟᱢᱱᱟ ᱛᱟᱵᱚᱱ ᱥᱚᱨᱮᱱ ᱢᱟᱨᱠᱮᱴ ᱠᱚᱢᱯᱞᱮᱠᱥ ᱞᱟᱛᱟᱨ ᱜᱚᱞᱤ᱾ ᱟᱨ ᱡᱚᱛᱚᱣᱟᱜ ᱱᱟᱜ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱡᱟᱦᱟᱸᱭ ᱠᱚ ᱫᱚᱨᱠᱟᱨ ᱠᱷᱟᱱ ᱱᱚᱰᱮ ᱠᱷᱚᱱ ᱤᱫᱤ ᱠᱟᱛᱮᱫ ᱤᱫᱤ ᱯᱮ᱾ ᱴᱮᱞᱟᱨ ᱵᱟᱞᱟ ᱠᱚᱫᱚ ᱱᱚᱰᱮ ᱠᱷᱚᱱ ᱜᱮᱠᱚ ᱤᱫᱤᱭᱟ᱾ ᱵᱟᱝ ᱜᱮ, ᱟᱫᱚ ᱚᱠᱚᱭ ᱴᱮᱞᱟᱨ ᱵᱟᱞᱟ ᱠᱚ ᱵᱟᱝᱟ, ᱮᱱᱠᱷᱟᱱ ᱩᱱᱠᱩ ᱚᱱᱟ ᱠᱚ ᱦᱮᱨᱟᱱᱚᱜ ᱠᱟᱱ ᱜᱮᱭᱟ ᱪᱮ᱾ ᱱᱚᱜᱼᱚᱭ ᱱᱚᱣᱟ ᱠᱩᱥᱤᱭᱟᱫᱟ ᱵᱟᱹᱵᱩ ᱡᱮ᱾ ᱟᱨᱟᱜ ᱡᱷᱟᱹᱞ ᱥᱮᱬᱟ ᱦᱚᱸᱢ ᱦᱚᱨᱚᱜ ᱫᱟᱲᱮᱭᱟᱜᱼᱟ᱾ ᱱᱚᱣᱟ ᱛᱟᱵᱚᱱ ᱟᱭ ᱠᱩᱥᱤᱭᱟᱫᱟ ᱟᱨᱟᱜᱟᱜ ᱞᱟᱞᱮ ᱞᱟᱞ ᱡᱷᱟᱹᱞ ᱥᱟᱹᱲᱤ ᱥᱟᱞᱟᱜ ᱵᱚᱱᱮ᱾ ᱟᱨ ᱱᱚᱝᱠᱟ ᱛᱟᱵᱚᱱ ᱢᱮᱱᱟᱜᱼᱟ ᱡᱚᱛᱚᱣᱟᱜ ᱜᱮᱛᱟᱭ᱾ ᱵᱞᱟᱣᱩᱡᱽ ᱯᱤᱥ, ᱢᱟᱱᱮ ᱡᱚᱛᱚ ᱵᱞᱟᱣᱩᱡᱽ ᱨᱮᱭᱟᱜ ᱡᱚᱛᱚ ᱥᱮᱴ, ᱡᱟᱦᱟᱸ ᱛᱤᱱᱟᱹᱜ ᱜᱮ ᱡᱷᱟᱱᱟᱨ ᱡᱷᱩᱱᱩᱨ ᱞᱟᱜᱟᱜ, ᱥᱟᱭᱤᱰ ᱛᱮ ᱞᱟᱜᱟᱜ, ᱪᱷᱚᱴᱤᱭᱟ ᱢᱚᱴᱤᱭᱟ ᱴᱮᱞᱟᱨ ᱵᱟᱞᱟ ᱠᱚ ᱛᱟᱵᱚᱱ ᱦᱤᱡᱩᱜ ᱯᱮ, ᱱᱚᱰᱮ ᱠᱷᱚᱱ ᱤᱫᱤ ᱯᱮ᱾ ᱪᱷᱚᱴᱤᱭᱟ ᱢᱚᱴᱤᱭᱟ ᱴᱮᱞᱟᱨ᱾ ᱢᱟᱨᱟᱝ ᱢᱟᱨᱟᱝ ᱠᱚᱫᱚ ᱠᱚ ᱧᱮᱞ ᱟᱠᱟᱫ, ᱪᱷᱚᱴᱤᱭᱟ ᱢᱚᱴᱤᱭᱟ ᱠᱚ ᱵᱟᱠᱚ ᱧᱮᱞ ᱟᱠᱟᱫ᱾ ᱚᱱᱟᱛᱤᱧ ᱞᱟᱹᱭ ᱟᱠᱚ ᱠᱟᱱᱟ, ᱚᱱᱟ ᱰᱷᱟᱢᱯᱟ ᱰᱷᱩᱢᱯᱩ ᱠᱚ ᱛᱟᱵᱚᱱ ᱱᱚᱜᱼᱚᱭ᱾ ᱟᱨ ᱟᱵᱚ ᱫᱚ ᱥᱤᱢᱯᱚᱞ ᱫᱷᱟᱨᱟ ᱜᱮ ᱵᱚ ᱤᱫᱤᱭᱟ, ᱚᱱᱟ ᱡᱷᱟᱞᱟᱨ ᱡᱷᱩᱞᱩᱨ ᱟᱜ ᱫᱚ᱾ ᱱᱤᱛᱚᱜ ᱫᱚ ᱥᱟᱫᱟ ᱦᱟᱜ ᱜᱮ᱾ ᱟᱨ ᱫᱚᱠᱟᱱᱤᱧ ᱫᱮᱠᱷᱟᱣ ᱧᱚᱜ ᱟᱯᱮ ᱠᱟᱱᱟ ᱛᱟᱵᱚᱱ, ᱪᱮᱫ ᱧᱩᱛᱩᱢ ᱚᱞ ᱟᱠᱟᱱᱟ, ᱪᱮᱫ ᱧᱩᱛᱩᱢ ᱫᱚ ᱵᱟᱭ ᱚᱞ ᱟᱠᱟᱱᱟ ᱛᱟᱵᱚᱱ᱾ ᱱᱚᱜᱼᱚᱭ ᱱᱟ ᱜᱚᱲᱤ ᱨᱮᱱᱟᱜ ᱧᱮᱞ ᱯᱮ ᱛᱟᱵᱚᱱ, ᱩᱥᱟ ᱢᱮᱥᱤᱱ, ᱯᱚᱯᱩᱞᱟᱨ ᱥᱩᱭᱤᱝ ᱢᱮᱥᱤᱱ, ᱚᱱᱟ ᱥᱩᱨ ᱨᱮ ᱞᱟᱥᱴ ᱥᱮᱫ ᱨᱮ ᱱᱚᱜᱼᱚᱭ ᱛᱟᱵᱚᱱ ᱧᱩᱛᱩᱢ᱾ ᱦᱳᱭ, ᱤᱭᱟᱹ ᱛᱟᱵᱚᱱ, ᱵᱚᱢᱵᱮ ᱢᱮᱪᱤᱝ ᱥᱮᱱᱴᱟᱨ᱾ ᱦᱩᱭ ᱠᱮᱜᱼᱟ ᱞᱤᱧ ᱛᱟᱵᱚ᱾ ᱟᱨ ᱱᱚᱣᱟ ᱵᱷᱤᱰᱤᱭᱳ ᱫᱚ ᱵᱟᱹᱵᱩᱣᱟᱜ ᱵᱟᱵᱟᱣᱟᱜ ᱯᱷᱳᱱ ᱛᱮ ᱱᱟᱦᱟᱜ ᱥᱩᱴ ᱦᱩᱭᱩᱜ ᱠᱟᱱᱟ᱾ ᱱᱟᱥᱮᱱᱟᱜ ᱚᱨᱤᱡᱤᱱᱟᱞ ᱨᱩᱯ ᱧᱮᱧᱮᱞ ᱠᱟᱱᱟ᱾ ᱟᱨ ᱠᱤᱨᱤᱧ ᱠᱮᱜᱼᱟ ᱞᱤᱧ ᱯᱮᱭᱟ ᱠᱚᱞᱟᱨ, ᱟᱨ ᱥᱤᱞᱟᱹᱭ ᱚᱪᱚ ᱨᱮ ᱟᱹᱰᱤ ᱜᱟᱱ ᱯᱩᱭᱥᱟᱹ ᱠᱷᱚᱨᱪᱚᱜᱼᱟ ᱱᱟᱦᱟᱜ᱾ ᱟᱨ ᱢᱤᱫ ᱫᱷᱟᱣ ᱢᱤᱫ ᱫᱷᱟᱣ ᱫᱚ ᱛᱟᱵᱚ ᱥᱤᱞᱟᱹᱭ ᱚᱪᱚ ᱡᱟᱹᱠᱤᱴ ᱦᱚᱸ ᱵᱮᱥ ᱞᱟᱥᱴᱤᱝ ᱟᱭ᱾ ᱞᱟᱥᱴᱤᱝ ᱟᱭ, ᱟᱫᱚ ᱥᱤᱞᱟᱹᱭ ᱚᱪᱚᱣᱟᱜ ᱫᱚ᱾ ᱟᱨ ᱦᱟᱴ ᱠᱚᱨᱮ ᱡᱟᱦᱟᱸ ᱧᱟᱢᱚᱜ ᱠᱟᱱᱟ, ᱚᱱᱟ ᱠᱚᱫᱚ ᱯᱷᱟᱨ ᱯᱷᱟᱨ ᱥᱟᱨ ᱥᱟᱨ ᱢᱚᱬᱮ ᱫᱷᱟᱣ ᱛᱮ ᱥᱤᱞᱟᱹᱭ ᱚᱪᱚᱭᱟᱢ, ᱛᱚᱵᱮ ᱮᱱᱟᱝ ᱛᱟᱢ ᱞᱟᱥᱴᱤᱝ᱾ ᱛᱚ ᱞᱟᱥᱴᱤᱝ ᱤᱫᱤ ᱛᱮ ᱱᱟᱦᱟᱜ ᱤᱧ ᱫᱚ ᱥᱤᱞᱟᱹᱭ ᱚᱪᱚᱭᱮᱫ ᱟᱹᱧ ᱱᱤᱭᱟᱹ ᱠᱤᱪᱷᱩ ᱫᱤᱱ᱾ ᱟᱹᱰᱤ ᱜᱟᱱ ᱚᱱᱠᱟᱧ ᱦᱟᱴ ᱠᱚᱨᱮᱧ ᱠᱤᱨᱤᱧᱟ, ᱵᱟᱨ ᱯᱮ ᱫᱷᱟᱣ ᱦᱚᱨᱚᱜ ᱛᱮᱜᱮ ᱚᱲᱮᱡᱚᱜ ᱠᱟᱱᱟ᱾ ᱚᱲᱮᱡᱚᱜ ᱠᱟᱱᱟ᱾ ᱚᱱᱟᱛᱮ ᱱᱤᱭᱟᱹ ᱫᱷᱟᱣ ᱫᱚ ᱠᱚᱯᱲᱟ ᱜᱮ ᱤᱫᱤ ᱦᱩᱭᱩᱜ ᱠᱟᱱᱟ ᱟᱨ ᱥᱤᱞᱟᱹᱭ ᱧᱚᱜᱟᱵᱚ᱾ ᱟᱯᱱᱟᱨ ᱢᱟ ᱵᱟᱵᱚ ᱵᱟᱲᱟᱭᱟ ᱥᱤᱞᱟᱹᱭ, ᱴᱮᱞᱟᱨ ᱵᱟᱞᱟ ᱵᱚ ᱟᱹᱥᱩᱞ ᱧᱚᱜ ᱠᱚᱣᱟ᱾ ᱛᱚ ᱳᱯᱤ ᱢᱟᱨᱴ ᱞᱤᱧ ᱦᱮᱡ ᱟᱠᱟᱱᱟ, ᱵᱟᱹᱵᱩᱣᱟᱜ ᱠᱚᱞᱜᱮᱴ ᱠᱚᱞᱤᱧ ᱤᱫᱤ ᱧᱚᱜᱮᱜᱼᱟ ᱟᱨ ᱦᱟᱱᱟ ᱠᱚᱞᱜᱮᱴ ᱠᱚᱢᱟ ᱦᱟᱲᱦᱟᱫ ᱟᱠᱟᱱᱟ, ᱚᱱᱟᱛᱮ ᱜᱤᱫᱽᱨᱟᱹ ᱞᱟᱹᱜᱤᱫ ᱥᱯᱮᱥᱟᱞ᱾ ᱥᱮᱨᱮᱧ ᱥᱟᱰᱮ ᱠᱟᱱᱟ ᱵᱟᱝ? ᱥᱮᱨᱮᱧ ᱥᱟᱰᱮ ᱠᱟᱱᱟ, ᱵᱷᱤᱰᱤᱭᱳ ᱦᱚᱸ ᱵᱟᱢ ᱵᱷᱤᱰᱤᱭᱳ ᱫᱟᱲᱮᱭᱟᱜᱼᱟ᱾ ᱠᱟᱱᱟᱞᱤᱧ ᱢᱟᱨᱠᱮᱴ ᱥᱮᱫ ᱠᱷᱚᱱ ᱫᱚ, ᱟᱨ ᱟᱹᱜᱩ ᱟᱠᱟᱫ ᱞᱤᱧ ᱟᱹᱰᱤ ᱜᱟᱱ ᱜᱮ ᱵᱷᱮᱨᱟᱭᱴᱤ᱾ ᱟᱨ ᱞᱚᱜᱚᱱ ᱜᱮᱞᱤᱧ ᱨᱩᱣᱟᱹᱲ ᱮᱱᱟ, ᱴᱷᱟᱹᱣᱠᱟᱹ ᱴᱷᱟᱹᱣᱠᱟᱹ ᱥᱟᱢᱟᱱ ᱞᱤᱧ ᱠᱤᱨᱤᱧ ᱠᱮᱫᱼᱟ ᱛᱟᱵᱚᱱ᱾ ᱟᱨ ᱥᱤᱛᱩᱝ ᱦᱚᱸ ᱥᱤᱛᱩᱝ ᱠᱟᱱᱟ ᱥᱮ, ᱵᱮᱥ ᱵᱟᱭ ᱵᱩᱡᱷᱟᱹᱜ ᱠᱟᱱᱟ, ᱩᱫᱽᱜᱟᱹᱨ ᱩᱦᱩᱵ ᱜᱮ ᱵᱩᱡᱷᱟᱹᱜ ᱠᱟᱱᱟ, ᱨᱤᱢᱤᱞ ᱥᱤᱛᱩᱝ ᱮᱜᱼᱟᱭ᱾ ᱟᱨ ᱪᱚᱞᱚ ᱧᱮᱞ ᱧᱚᱜᱟ ᱵᱚ ᱪᱮᱫ ᱠᱚ ᱟᱹᱜᱩ ᱦᱩᱭ ᱟᱠᱟᱱᱟ᱾ ᱟᱨ ᱵᱟᱹᱵᱩ ᱫᱚ ᱱᱟᱦᱟᱜ ᱟᱹᱣᱨᱤ ᱦᱤᱡᱩᱜ ᱜᱮᱭᱟ, 12ᱴᱟ ᱟᱹᱣᱨᱤ ᱥᱟᱰᱮᱭᱟ, ᱟᱹᱣᱨᱤ ᱠᱚ ᱪᱷᱩᱴᱤ ᱠᱚᱣᱟ᱾ ᱟᱨ ᱱᱤᱛᱚᱝ ᱫᱚ ᱵᱟᱹᱵᱩ ᱟᱡ ᱵᱟᱵᱟ ᱨᱩᱣᱟᱹᱲᱟᱭ ᱪᱮ ᱵᱟᱹᱵᱩᱢ ᱛᱟᱺᱜᱤᱭᱮᱭᱟ? ᱵᱟᱝ ᱫᱚ᱾ ᱦᱮᱸ? ᱵᱟᱝ᱾ ᱵᱟᱢ ᱛᱟᱺᱜᱤᱭᱮᱭᱟ? ᱞᱮᱴᱚᱜ ᱠᱟᱱᱟ᱾ ᱞᱮᱴᱚᱜᱼᱟ᱾ ᱥᱠᱩᱞ ᱪᱟᱞᱟᱜ ᱤᱧ ᱢᱮᱱ ᱟᱠᱟᱫ ᱠᱚᱣᱟ᱾ ᱟᱫᱚ ᱛᱚᱵᱮ ᱥᱠᱩᱞᱮ ᱪᱟᱞᱟᱣ ᱧᱚᱜᱚᱜᱼᱟ, ᱢᱚᱰᱮᱞ ᱥᱠᱩᱞ, ᱚᱸᱰᱮ ᱠᱟᱹᱡ ᱠᱚᱞᱮ ᱧᱟᱢ ᱧᱚᱜ ᱟᱠᱟᱫᱼᱟ᱾ ᱯᱷᱟᱣᱩᱱᱰᱮᱥᱚᱱ ᱰᱮ ᱠᱚ ᱢᱟᱱᱟᱣᱮᱫᱼᱟ, ᱦᱩᱰᱤᱧ ᱦᱩᱰᱤᱧᱟᱜ, ᱦᱩᱰᱤᱧ ᱫᱷᱟᱨᱟ ᱟᱜ ᱠᱚᱞ᱾ ᱟᱨ ᱱᱟᱦᱟᱜ ᱪᱟᱞᱟᱜᱼᱟ, ᱢᱟᱯ ᱡᱳᱠ ᱦᱚᱴᱚ ᱠᱟᱜᱼᱟᱭ᱾ ᱦᱳᱭ, ᱞᱮᱵᱚᱨ ᱟᱹᱥᱩᱞ ᱞᱮᱠᱟ᱾ ᱛᱚ ᱴᱷᱤᱠ ᱜᱮᱭᱟ᱾ ᱟᱨ ᱛᱮᱦᱮᱧᱟᱜ ᱵᱞᱚᱜ ᱫᱚ ᱱᱟᱦᱟᱜ ᱵᱟᱹᱵᱩ ᱟᱡ ᱵᱟᱵᱟ ᱜᱮ ᱪᱮᱫ ᱠᱚ ᱪᱮᱠᱟᱭᱮᱫᱼᱟ ᱚᱱᱛᱮ ᱨᱮ ᱱᱟᱦᱟᱜ ᱮ ᱫᱮᱠᱷᱟᱣ ᱟᱯᱮᱭᱟ᱾ ᱟᱨ ᱟᱹᱞᱤᱧ ᱫᱚ ᱤᱱᱟᱹᱜ ᱜᱮ ᱟᱹᱞᱤᱧ ᱯᱟᱥᱴᱟ ᱥᱮᱫ ᱠᱷᱚᱱ ᱫᱚ ᱡᱚᱦᱟᱨ ᱜᱮ᱾ ᱟᱢ ᱚᱱᱛᱮ ᱨᱮ ᱪᱮᱫ ᱠᱚ ᱱᱟᱦᱟᱜ ᱮᱢ ᱫᱮᱠᱷᱟᱣ ᱠᱚᱣᱟ, ᱫᱮᱠᱷᱟᱣ ᱠᱚᱢᱮ᱾ ᱦᱳᱭ᱾ ᱟᱨ ᱱᱚᱜᱼᱚᱭ ᱛᱟᱵᱚ ᱢᱩᱡ ᱜᱩᱡᱩᱜᱟᱜ ᱵᱷᱩᱸᱰᱤ ᱫᱟᱨᱮ ᱠᱚᱛᱮᱧ ᱠᱚ ᱢᱩᱡᱮᱜᱼᱟ ᱥᱚᱠᱛᱚ᱾ ᱨᱚᱜᱚᱨ ᱯᱞᱟᱥ ᱠᱟᱱᱟ ᱛᱟᱵᱚᱱ ᱱᱚᱣᱟ ᱫᱚ᱾ ᱨᱚᱜᱚᱨ ᱯᱞᱟᱥ᱾ ᱚᱠᱚᱭ ᱠᱚ ᱦᱟᱸᱜ ᱱᱟᱜ ᱠᱚ ᱢᱩᱡᱮᱜᱼᱟ ᱤᱭᱟᱹ ᱠᱚ, ᱡᱟᱦᱟᱱᱟᱜ ᱠᱚ ᱠᱟᱱᱟ, ᱠᱩᱸᱫᱽᱨᱤ ᱠᱚ ᱪᱮ ᱜᱷᱟᱸᱜᱽᱨᱟ ᱠᱚ, ᱵᱷᱩᱸᱰᱤ ᱠᱚ, ᱮᱢᱟᱱ ᱛᱮᱢᱟᱱᱟᱜ ᱠᱟᱱᱟ, ᱯᱚᱨᱤᱵᱟ ᱡᱤᱱᱤᱥ᱾ ᱨᱚᱜᱚᱨ ᱯᱞᱟᱥ ᱥᱮ ᱪᱮᱫ ᱮᱢ ᱢᱮᱱ ᱠᱮᱜᱼᱟ? ᱦᱳᱭ, ᱱᱚᱣᱟ ᱫᱚ ᱵᱟᱠᱚ ᱫᱮᱠᱷᱟᱣᱟ, ᱵᱟᱠᱷᱟᱱ ᱮᱰᱵᱷᱮᱴᱟᱭᱤᱡᱚᱜᱼᱟ ᱚᱸᱰᱮ᱾ ᱠᱳᱢᱯᱟᱱᱤ ᱤᱭᱟᱹ ᱞᱟᱝ ᱯᱨᱚᱢᱳᱥᱚᱱ ᱮᱫ ᱫᱚᱞᱟᱝ᱾ ᱟᱨ ᱱᱚᱣᱟ ᱛᱟᱵᱚᱱ ᱟᱲᱟᱜ ᱡᱟᱝ᱾ ᱫᱚ ᱵᱟᱝ, ᱟᱲᱟᱜ ᱡᱟᱝ, ᱠᱷᱚᱥᱲᱟ ᱟᱲᱟᱜ ᱡᱟᱝ᱾ ᱮᱨ ᱧᱚᱜᱟ ᱵᱚ᱾ 50 ᱴᱟᱠᱟ ᱨᱮᱭᱟᱜ, 250 ᱜᱨᱟᱢ᱾ ᱵᱟᱹᱵᱩ ᱵᱟᱠᱷᱟᱨ ᱥᱮᱣ ᱛᱟᱵᱚᱱ᱾ ᱱᱚᱰᱮ ᱫᱚ ᱢᱮᱱᱟᱜᱼᱟ ᱵᱟᱹᱵᱩ ᱵᱟᱠᱷᱟᱨ ᱥᱮᱣ᱾ ᱚᱱᱮ ᱧᱮᱞᱚᱜ ᱠᱟᱱ ᱜᱮᱭᱟ᱾ ᱟᱨ ᱱᱚᱰᱮ ᱫᱚ ᱟᱡ ᱟᱭᱳ ᱵᱟᱠᱷᱟᱨ᱾ ᱚᱱᱟ ᱫᱚ ᱮᱱᱟᱱ ᱨᱮᱯᱮ ᱧᱮᱞ ᱟᱠᱟᱫᱼᱟ, ᱟᱞᱚᱢ ᱫᱮᱠᱷᱟᱣᱟ᱾ ᱵᱞᱟᱣᱩᱡᱽ ᱛᱟᱵᱚᱱ᱾ ᱵᱞᱟᱣᱩᱡᱽ ᱯᱤᱥ ᱠᱟᱱᱟ, ᱠᱟᱯᱲᱟ᱾ ᱟᱨ ᱱᱚᱣᱟ ᱫᱚ ᱛᱟᱵᱚᱱ ᱚᱱᱟ ᱥᱯᱨᱮ ᱵᱟᱠᱷᱟᱨ᱾ ᱚᱱᱟ ᱢᱩᱡ᱾ ᱢᱩᱡ ᱥᱯᱨᱮ᱾ ᱟᱨ ᱢᱟᱨᱟᱝ ᱦᱟᱛᱟᱣ ᱛᱮ ᱱᱚᱣᱟ ᱩᱱᱟᱹᱜ ᱦᱩᱰᱤᱧ ᱦᱩᱰᱤᱧ ᱪᱟᱥ ᱠᱟᱱᱟ ᱪᱮ᱾ ᱟᱨ ᱵᱟᱹᱵᱩ ᱵᱟᱠᱷᱟᱨ ᱦᱟᱹᱛᱤ, ᱥᱟᱫᱚᱢ, ᱪᱮᱴᱨᱟ, ᱯᱩᱥᱤ, ᱜᱮᱰᱮ, ᱥᱤᱢ᱾ ᱟᱹᱥᱩᱞ ᱠᱚᱣᱟ᱾ ᱫᱟᱹᱨᱭᱟᱹ ᱫᱟᱨᱮ᱾ ᱮᱱᱮᱡ ᱡᱚᱝ, ᱢᱚᱱᱮ ᱵᱷᱩᱞᱟᱹᱣ᱾ ᱟᱢ ᱫᱚ ᱪᱚᱠᱞᱮᱴ ᱠᱟᱱᱟ ᱚᱱᱟ ᱫᱚ᱾ ᱚᱱᱟ ᱦᱚᱸ ᱮᱱᱮᱡ ᱡᱚᱝᱟᱜ ᱪᱮᱫ ᱠᱚᱪᱚ ᱢᱮᱱᱟᱜᱼᱟ᱾ ᱡᱮᱞᱤ, ᱡᱮᱞᱤ ᱪᱚᱠᱞᱮᱴ ᱠᱟᱱᱟ᱾ ᱪᱚᱠᱚᱥ᱾ ᱪᱚᱠᱚᱥ ᱵᱟᱹᱵᱩᱣᱟᱜ ᱯᱷᱮᱵᱟᱨᱟᱭᱤᱴ ᱡᱚᱢᱟᱜ᱾ ᱵᱟᱨᱭᱟ᱾ ᱟᱨ ᱜᱤᱫᱽᱨᱟᱹ ᱵᱟᱠᱷᱟᱨ ᱠᱚᱞᱜᱮᱴ ᱛᱟᱵᱚᱱ, ᱚᱠᱚᱭ ᱜᱤᱫᱽᱨᱟᱹ ᱠᱚ ᱵᱟᱠᱚ ᱵᱩᱨᱩᱥᱚᱜ ᱠᱟᱱᱟ, ᱱᱚᱜᱼᱚᱭ ᱱᱟ ᱠᱤᱨᱤᱧ ᱟᱠᱚ ᱫᱚ᱾ ᱢᱟᱢᱟ ᱟᱨᱛᱷ ᱨᱮᱭᱟᱜ ᱜᱤᱫᱽᱨᱟᱹ ᱠᱚᱞᱜᱮᱴ᱾ ᱢᱟᱢᱟ ᱟᱨᱛᱷ, ᱢᱟᱱᱮ ᱥᱤᱵᱤᱞ ᱫᱷᱟᱨᱟ ᱵᱩᱡᱷᱟᱹᱜᱼᱟ, ᱚᱱᱟ ᱫᱚ ᱠᱚ ᱵᱩᱨᱩᱥᱚᱜᱼᱟ᱾ ᱟᱨ ᱮᱴᱟᱜ ᱢᱟᱨᱟᱝ ᱦᱚᱲ ᱠᱚ ᱵᱩᱨᱩᱥᱚᱜ ᱠᱟᱱᱟ, ᱚᱱᱟ ᱫᱚ ᱦᱟᱲᱦᱟᱫ ᱜᱮᱭᱟ ᱛᱟᱵᱚᱱ᱾ ᱵᱟᱝ᱾ ᱦᱟ, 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 ᱦᱟᱜ ᱠᱟᱱᱟ ᱠᱚ᱾ ᱟᱨ ᱱᱚᱜᱼᱚᱭ ᱨᱮᱴᱚᱣᱟᱜ ᱫᱚᱛᱚ ᱯᱮᱱᱴ ᱠᱚ ᱛᱟᱥᱮ ᱡᱚᱦᱚᱜ᱾ ᱟᱨ ᱥᱩᱱᱩᱢ ᱛᱟᱵᱚᱱ, ᱛᱩᱲᱤ ᱥᱩᱱᱩᱢ᱾ ᱪᱮᱫ ᱵᱨᱟᱱᱰ ᱨᱮᱭᱟᱜ ᱜᱮ? ᱟᱨ ᱢᱤᱫᱴᱟᱝ ᱥᱯᱮᱥᱟᱞ ᱡᱤᱱᱤᱥ ᱢᱮᱱᱟᱜᱼᱟ᱾ ᱟᱨ ᱱᱚᱣᱟ ᱫᱚ? ᱟᱨ ᱪᱮᱫ ᱥᱯᱮᱥᱟᱞ ᱡᱤᱱᱤᱥ ᱢᱮᱱᱟᱜᱼᱟ? ᱚᱱᱟ ᱚᱸᱰᱮ ᱢᱮᱱᱟᱜᱼᱟ ᱥᱯᱮᱥᱟᱞᱟᱜ᱾ ᱥᱤᱢᱯᱷᱩ᱾ ᱥᱤᱢᱯᱷᱩ ᱫᱚ ᱵᱟᱝᱟ, ᱥᱮᱱᱴ ᱫᱚ ᱚᱠᱟᱭᱮᱱᱟ? ᱚᱛᱚᱨ ᱞᱤᱧ ᱠᱤᱨᱤᱧ ᱟᱠᱟᱫᱼᱟ ᱥᱮᱱᱴ᱾ ᱮᱱᱮ ᱤᱱᱟᱹᱜ ᱦᱩᱰᱤᱧ ᱦᱩᱰᱤᱧ ᱰᱟᱵᱞᱟ᱾ 150 ᱴᱟᱠᱟ᱾ ᱟᱨ ᱢᱤᱫᱴᱟᱝ ᱤᱱᱟᱹ 150 ᱴᱟᱠᱟ᱾ ᱢᱟᱨᱟᱝ 350 ᱴᱟᱠᱟ᱾ ᱦᱳᱭ, ᱟᱫᱚ ᱱᱤᱭᱟᱹ ᱫᱷᱟᱣ ᱫᱚ ᱠᱚᱢ ᱫᱷᱟᱨᱟ ᱞᱤᱧ ᱟᱹᱜᱩ ᱞᱮᱫᱼᱟ᱾ ᱟᱹᱰᱤ ᱠᱚᱰᱨᱟ ᱥᱚ ᱠᱟᱱᱟ᱾ ᱜᱚᱴᱟ ᱵᱟᱡᱟᱨ, ᱜᱚᱴᱟ ᱵᱟᱡᱟᱨ ᱵᱟᱡᱮ᱾ ᱱᱤᱛᱚᱜ ᱦᱚᱸ ᱢᱮᱱᱟᱜ ᱜᱮᱭᱟ᱾ ᱟᱨ ᱚᱠᱟ ᱨᱮᱱᱟᱜ ᱧᱟᱢᱚᱜ ᱠᱟᱱᱟ, ᱚᱱᱟ ᱫᱚ ᱱᱟᱜ ᱤᱧ ᱞᱟᱹᱭ ᱟᱯᱮ ᱛᱟᱵᱚᱱ᱾ ᱦᱳᱭ, ᱡᱩᱫᱤ ᱱᱟᱦᱟᱜ ᱚᱠᱚᱭ ᱠᱚ ᱠᱤᱨᱤᱧ ᱥᱟᱱᱟᱭᱮᱫ ᱯᱮᱭᱟ, ᱠᱚᱢᱮᱱᱴ ᱯᱮ, ᱞᱟᱹᱭ ᱟᱯᱮᱭᱟᱞᱤᱧ ᱱᱟᱦᱟᱜ᱾ ᱟᱨ ᱫᱩᱵᱟᱭ ᱥᱮᱱᱴ ᱠᱟᱱᱟ ᱛᱟᱵᱚᱱ ᱱᱚᱣᱟ ᱫᱚ᱾ ᱫᱩᱵᱟᱭ ᱥᱮᱱᱴ᱾ ᱟᱨ ᱱᱚᱰᱮ ᱛᱟᱵᱚᱱ ᱛᱮᱦᱮᱧ ᱥᱮᱛᱟᱜ ᱨᱮ ᱵᱮᱨᱮᱫ ᱛᱚᱨᱟᱧ ᱠᱟᱹᱢᱤ ᱜᱚᱫ ᱟᱠᱟᱫᱼᱟ᱾ ᱢᱟᱱᱮ ᱜᱷᱟᱥ ᱠᱚ ᱚᱢᱚᱱᱚᱜ ᱠᱟᱱᱟ ᱛᱟᱦᱮᱸᱫ, ᱚᱱᱟ ᱠᱚᱧ ᱠᱷᱩᱥᱭᱟᱹᱣ ᱵᱟᱲᱟ ᱟᱫᱟ᱾ ᱯᱟᱪᱷᱮ ᱠᱚ ᱦᱟᱹᱴᱤᱧ ᱵᱟᱲᱟ ᱠᱟᱱᱟ, ᱛᱟᱞᱟ ᱛᱟᱞᱟ ᱨᱤᱧ ᱦᱤᱡᱩᱜ ᱠᱟᱱ ᱜᱮ ᱫᱚ᱾ ᱮᱱᱟᱝ ᱠᱷᱚᱱᱮ ᱢᱮᱱᱮᱫᱼᱟ, "ᱪᱟᱞᱟᱜ ᱟᱹᱧ, ᱪᱟᱞᱟᱜ ᱟᱹᱧ, ᱨᱩᱣᱟᱹᱲᱟᱹᱧ, ᱨᱩᱣᱟᱹᱲᱟᱹᱧ", ᱵᱟᱭ ᱨᱩᱣᱟᱹᱲ ᱫᱟᱲᱮᱭᱟᱜ ᱠᱟᱱᱟ᱾ ᱨᱩᱣᱟᱹᱲ ᱞᱟᱹᱜᱤᱫ ᱤᱧ ᱛᱟᱵᱚᱱ ᱦᱟᱯᱮ ᱤᱭᱟᱹ ᱚᱱᱟ ᱪᱮᱫ ᱞᱮᱠᱟ ᱠᱚ ᱢᱩᱡ ᱠᱚᱸᱰᱷᱟ ᱟᱲᱟᱜ᱾ ᱚᱱᱟ ᱠᱷᱟᱹᱛᱤᱨ ᱚᱱᱟ ᱨᱟᱱ ᱫᱚᱞᱤᱧ ᱟᱨ ᱢᱩᱡ ᱫᱚ ᱛᱟᱵᱚᱱ ᱚᱱᱟ ᱠᱚᱨᱮ, ᱚᱱᱟ ᱩᱴᱤ ᱯᱤᱪᱷᱤ ᱪᱮ ᱥᱟᱠᱟᱢ ᱯᱤᱪᱷᱤ ᱡᱚ ᱞᱮᱱᱟ ᱛᱟᱦᱮᱸᱫ, ᱚᱱᱟ ᱠᱚ ᱡᱚᱛᱚ ᱢᱩᱡ ᱠᱚ ᱡᱚᱢ ᱪᱟᱵᱟ ᱠᱮᱜᱼᱟ᱾ ᱱᱚᱣᱟ ᱠᱚ ᱧᱮᱞ ᱠᱚᱯᱮ ᱛᱟᱵᱚᱱ᱾ ᱟᱨ ᱛᱟᱹᱨᱩ ᱦᱚᱸ ᱡᱚ ᱠᱟᱱᱟ ᱛᱚ᱾ ᱯᱩᱨᱟᱹ ᱠᱚ ᱯᱮᱨᱮᱡ ᱠᱚᱜ ᱠᱟᱱᱟ ᱢᱩᱡ ᱜᱮ᱾ ᱚᱱᱟ ᱠᱚᱨᱮ ᱪᱮᱫ ᱞᱮᱠᱟ ᱚᱱᱮ ᱡᱚᱢ ᱡᱚᱢ ᱛᱮᱠᱚ ᱤᱭᱟᱹ ᱩᱛᱟᱹᱨᱮᱜᱼᱟ, ᱴᱷᱟᱲᱜᱟ ᱩᱛᱟᱹᱨᱮᱜᱼᱟ ᱠᱚ᱾ ᱱᱩᱠᱩ ᱛᱟᱵᱚᱱ ᱢᱩᱡ ᱧᱮᱞ ᱠᱚᱯᱮ, ᱢᱩᱡ ᱠᱟᱠᱟᱢᱟᱞ᱾ ᱠᱟᱨᱩᱭᱞᱟ, ᱢᱤᱫᱴᱟᱝ ᱫᱟᱨᱮ ᱠᱟᱨᱩᱭᱞᱟ ᱨᱚᱦᱚᱭ ᱟᱠᱟᱫ ᱪᱮ ᱵᱟᱨᱭᱟ ᱫᱟᱨᱮᱢ ᱨᱚᱦᱚᱭ ᱟᱠᱟᱫ? ᱠᱟᱴᱷᱟᱢ ᱯᱟᱴᱷᱩᱲᱟᱹ ᱜᱚᱴᱟ ᱡᱚ ᱟᱠᱟᱱᱟ᱾ ᱛᱟᱡᱟ ᱜᱮ ᱡᱚ ᱟᱠᱟᱱᱟ᱾ ᱮᱠᱞᱟ ᱡᱚᱢ ᱫᱚ ᱜᱟᱱ ᱴᱷᱤᱠ ᱜᱮᱭᱟ᱾ ᱠᱤᱨᱤᱧ ᱵᱟᱭ ᱵᱟᱲᱟ᱾ ᱱᱩᱭ ᱵᱷᱩᱸᱰᱤ ᱫᱚ ᱦᱟᱲᱟᱢ ᱮᱱᱟ ᱥᱮ ᱪᱮᱫ? ᱵᱟᱭ ᱦᱟᱲᱟᱢ ᱠᱟᱱᱟ᱾ ᱚᱱᱟ ᱥᱯᱨᱮ ᱞᱮᱠᱷᱟᱱ ᱦᱟᱸᱜ ᱚᱠᱟᱛᱮ ᱟ ᱡᱟᱭᱮᱸᱜᱮ ᱢᱩᱡ᱾ ᱡᱚᱛᱚ ᱢᱩᱡ᱾ ᱟᱨ ᱮᱠᱞᱟ ᱪᱮ ᱠᱚᱢ ᱫᱷᱟᱨᱟ ᱨᱚᱦᱚᱭ ᱫᱚ ᱛᱟᱵᱚᱱ ᱠᱟᱹᱡ ᱡᱚᱛᱚᱱ ᱠᱟᱹᱡ ᱤᱭᱟᱹ ᱵᱩᱡᱷᱟᱹᱜᱼᱟ, ᱦᱳᱭ ᱡᱮ ᱨᱟᱹᱥᱠᱟᱹ ᱫᱷᱟᱨᱟ ᱠᱚᱢ ᱫᱷᱟᱨᱟ ᱫᱚ᱾ ᱟᱨ ᱚᱱᱟ ᱠᱚᱸᱰᱷᱟ ᱟᱲᱟᱜ ᱜᱮ ᱱᱟᱜ ᱵᱟᱨᱭᱟ ᱯᱮᱭᱟ ᱥᱤᱫ ᱛᱚᱨᱟ ᱞᱮ ᱠᱟᱱᱟ, ᱵᱷᱩᱸᱰᱤ ᱠᱚ ᱚᱲᱟᱜ ᱨᱮ ᱢᱮᱱᱟᱜᱼᱟ, ᱚᱱᱟ ᱠᱚ ᱥᱟᱞᱟᱜ ᱜᱮ ᱱᱟᱜ ᱡᱟᱹᱥᱛᱤ ᱪᱮᱛᱟᱱ ᱥᱮᱫᱟᱜ ᱫᱚ ᱵᱟᱠᱚ ᱜᱮᱫᱟ᱾ ᱦᱳᱭ, ᱱᱚᱛᱮᱱᱟᱜ ᱛᱮᱜᱮ ᱛᱚᱢ ᱜᱮᱫ ᱠᱮᱭᱟ ᱦᱩᱱᱟᱹᱝ᱾ ᱱᱚᱣᱟ ᱫᱚ ᱪᱤᱠᱟᱹᱜ ᱠᱟᱱᱟ? ᱠᱚᱸᱰᱷᱟ ᱪᱟᱥ ᱟᱠᱟᱫ ᱟᱹᱧ ᱢᱮᱱᱛᱮᱧ ᱮᱢᱟ ᱯᱮ ᱠᱟᱱᱟ᱾ ᱪᱟᱥ ᱟᱠᱟᱫ ᱟᱢ ᱪᱮ ᱟᱡ ᱛᱮ ᱚᱢᱚᱱ ᱟᱠᱟᱱᱟ? ᱟᱹᱠᱤᱱᱟᱜ ᱥᱟᱢᱱᱟ ᱨᱮ ᱢᱮᱱᱟᱜᱼᱟ ᱛᱚ, ᱚᱱᱟᱛᱮ ᱢᱟᱹᱞᱤᱠ ᱮ ᱧᱮᱞ ᱟᱠᱟᱫ ᱠᱷᱟᱱ ᱮᱜᱮᱨ ᱟᱢᱟ᱾ ᱟᱡ ᱛᱮ ᱚᱢᱚᱱ ᱟᱠᱟᱱᱟ, ᱱᱚᱣᱟ ᱪᱮᱫ ᱢᱟᱹᱞᱤᱠ? ᱛᱟᱭ ᱢᱳᱨ ᱡᱟᱭᱜᱟ ᱨᱮ, ᱢᱳᱨ ᱡᱟᱭᱜᱟ ᱨᱮ ᱱᱟ᱾ ᱤᱧᱤᱧ ᱠᱩᱥᱤᱭᱟᱜ ᱠᱟᱱᱟ ᱡᱚᱛᱚᱱᱟᱜ ᱠᱟᱱᱟ ᱢᱟᱹᱞᱤᱠ ᱫᱚ ᱪᱮᱫ? ᱡᱟᱹᱥᱛᱤ ᱦᱮᱸ, 5-10 ᱴᱤ ᱜᱟᱱᱮ᱾ ᱥᱟᱹᱨᱩ ᱛᱟᱵᱚᱱᱮ ᱨᱚᱦᱚᱭ ᱟᱠᱟᱫᱼᱟ᱾ ᱪᱮᱫ ᱞᱮᱠᱟ ᱯᱷᱨᱮᱥ ᱟᱲᱟᱜ ᱟᱠᱟᱱᱟ᱾ ᱪᱚᱞᱚ ᱯᱩᱨᱟᱹ ᱯᱷᱨᱮᱥ ᱜᱮ᱾ ᱯᱷᱨᱮᱥ ᱜᱮ ᱥᱤᱛᱩᱝ ᱠᱟᱱᱟ᱾ ᱚᱱᱟ ᱦᱮᱡ ᱜᱮᱫ ᱠᱮᱜᱼᱟ᱾ ᱦᱩᱭᱩᱜᱼᱟ ᱠᱚ᱾ ᱦᱩᱭᱩᱜᱼᱟ᱾ ᱟᱨ ᱰᱷᱮᱨ ᱰᱷᱮᱨ ᱫᱚ ᱵᱟᱭ ᱥᱤᱵᱤᱞᱟ ᱟᱲᱟᱜ ᱫᱚ, ᱠᱟᱹᱡ ᱠᱟᱹᱡ ᱜᱮ᱾ ᱵᱤᱞᱟᱹᱛᱤᱧ ᱨᱚᱦᱚᱭ ᱟᱠᱟᱫᱼᱟ᱾ ᱚᱱᱟ ᱠᱚᱨᱮ ᱫᱚ ᱵᱤᱞᱟᱹᱛᱤ ᱨᱚᱦᱚᱭ ᱟᱠᱟᱫ, ᱪᱤᱨᱩᱝ ᱪᱤᱨᱩᱝ ᱦᱟᱯᱮ ᱵᱟᱧᱪᱟᱣ ᱦᱚᱪᱚ ᱫᱟᱲᱮᱭᱟᱜ ᱠᱟᱱᱟ ᱪᱮ᱾ ᱫᱩᱭ, ᱛᱤᱱ᱾ ᱟᱨ ᱱᱚᱣᱟ ᱥᱟᱞᱟᱜ ᱫᱚ ᱵᱷᱩᱸᱰᱤ ᱮᱱᱟᱝ ᱛᱟᱡᱟ᱾ ᱪᱟᱥ ᱵᱟᱲᱟ ᱠᱟᱜ ᱠᱷᱟᱱ᱾ ᱠᱤᱨᱤᱧ ᱵᱟᱭ ᱦᱩᱭᱩᱜᱼᱟ᱾ ᱢᱟᱹᱞᱤᱠ ᱛᱟᱞᱮ ᱪᱷᱩᱴᱤ ᱨᱮ ᱢᱮᱱᱟᱭᱟ, ᱚᱱᱟ ᱛᱮᱞᱮ ᱛᱟᱭᱚᱢ ᱧᱚᱜ ᱠᱮᱫᱟ᱾ ᱟᱪᱪᱷᱟ, ᱦᱩᱭᱩᱜᱼᱟ, ᱪᱚᱞᱚ᱾ ᱟᱭᱳᱧ ᱢᱮᱛᱟᱭᱟ, ᱪᱮᱫ ᱤᱧ ᱢᱮᱛᱟᱭᱟ ᱟᱭᱳ? ᱟᱭᱳ, ᱠᱤᱢᱤᱱ ᱛᱟᱢᱮ ᱵᱷᱮᱡᱟ ᱟᱠᱟᱫᱼᱟ, ᱥᱚᱜᱚᱭ ᱥᱚᱜᱚᱭ, ᱥᱟᱜᱟᱭ ᱥᱟᱜᱟᱭ, ᱠᱚᱸᱰᱷᱟ ᱟᱲᱟᱜ ᱵᱷᱩᱸᱰᱤ ᱢᱮᱥᱟ ᱩᱛᱩᱣᱟᱹᱧ ᱢᱮ᱾ ᱦᱳᱭ᱾ ᱦᱳᱭ᱾ ᱟᱨ ᱵᱤᱞᱟᱹᱛᱤ ᱧᱚᱜᱟᱜ ᱯᱮ ᱦᱟᱸᱜ᱾ ᱟᱨ ᱪᱮᱫ ᱠᱚ? ᱟᱨ ᱪᱮᱫ ᱦᱚᱸ ᱵᱟᱝ, ᱨᱟᱹᱥᱩᱱ? ᱦᱳᱭ, ᱨᱟᱹᱥᱩᱱ ᱧᱚᱜᱟᱜ ᱯᱮ ᱞᱟᱥᱴ ᱨᱮ᱾ ᱟᱨ ᱤᱧ ᱮᱠᱞᱟ ᱜᱮ ᱛᱟᱵᱚᱧ ᱡᱚᱢᱮᱫ ᱫᱚ, ᱚᱱᱟᱛᱮ ᱵᱟᱹᱧ ᱡᱚᱢ ᱪᱟᱵᱟ ᱫᱟᱲᱮᱭᱟᱜ ᱠᱟᱱᱟ᱾ ᱤᱧ ᱥᱟᱢᱵᱟᱣ ᱧᱚᱜ ᱟᱭ ᱠᱟᱱᱟ᱾ ᱟᱨ ᱪᱮᱫ ᱠᱚᱵᱤᱱ ᱤᱫᱤ ᱛᱚᱨᱟᱭᱟ ᱜᱚᱢᱠᱮ? ᱪᱮᱫ ᱦᱚᱸ ᱵᱟᱝ᱾ ᱤᱱᱟᱹᱜᱮ᱾ ᱠᱟᱹᱨᱩᱭ ᱫᱚ ᱱᱟᱜ ᱜᱟᱯᱟ ᱩᱛᱩᱭ ᱵᱤᱱ, ᱵᱟᱠᱷᱟᱱ ᱦᱟᱲᱟᱢᱚᱜ ᱛᱟᱹᱵᱤᱱ᱾ ᱦᱳᱭ᱾ ᱟᱨ ᱪᱮᱫ ᱦᱚᱸ ᱵᱟᱹᱪᱩᱜᱼᱟ᱾ ᱠᱟᱱᱟ ᱛᱚ, ᱫᱟᱭᱟ ᱜᱮ᱾ ᱟᱨ ᱵᱟᱹᱵᱩ᱾ ᱠᱮᱧ ᱠᱮᱧ ᱟᱛᱟ ᱵᱚᱱ ᱦᱮᱡ ᱧᱟᱢ ᱠᱟᱫᱤᱧ ᱠᱷᱟᱱ, ᱚᱱᱟᱛᱮ ᱢᱟᱲᱟᱝ ᱩᱴᱷᱟᱹᱜ ᱠᱟᱱᱟ᱾ ᱯᱚᱨᱮ ᱢᱚᱥᱟᱝ ᱟᱹᱜᱩ ᱟᱛᱟ ᱢᱤᱫ᱾ ᱢᱮᱱᱟ, "ᱤᱧ ᱦᱚᱸᱧ ᱪᱟᱞᱟᱜᱼᱟ, ᱤᱧ ᱦᱚᱸᱧ ᱪᱟᱞᱟᱜᱼᱟ᱾" ᱥᱮᱯᱴᱤ ᱯᱷᱟᱥᱴ, ᱦᱮᱞᱢᱮᱴ ᱞᱟᱜᱟᱣ ᱠᱮᱜᱼᱟᱭ ᱛᱟᱵᱚ᱾ ᱟᱨᱟᱜ ᱜᱟᱹᱰᱤ, ᱟᱨᱟᱜ ᱦᱮᱞᱢᱮᱴ᱾ ᱵᱟᱹᱧ ᱵᱟᱹᱭ ᱟᱯᱮᱭᱟ ᱛᱟᱵᱚᱱ, ᱤᱧ ᱥᱟᱞᱟᱜ ᱜᱮ ᱱᱟᱜ ᱯᱮ ᱪᱟᱞᱟᱜ ᱠᱟᱱᱟ᱾ ᱦᱳᱭ, ᱟᱡ ᱥᱟᱞᱟᱜ ᱜᱮᱯᱮ ᱪᱟᱞᱟᱜ ᱠᱟᱱᱟ᱾ ᱟᱞᱚᱯᱮ ᱵᱟᱭᱟᱭᱟ, ᱟᱞᱚᱢ ᱵᱟᱭᱟ᱾ ᱢᱟ ᱛᱚᱵᱮ, ᱦᱮᱸ, ᱢᱟ ᱛᱚᱵᱮ, ᱦᱳᱭ᱾ ᱟᱨ ᱯᱷᱟᱭᱱᱟᱞᱤ ᱛᱟᱵᱚᱱᱟ ᱚᱲᱟᱜ ᱤᱧ ᱥᱮᱴᱮᱨ ᱮᱱᱟ᱾ ᱥᱮᱴᱮᱨ ᱠᱟᱛᱮ ᱫᱟᱠᱟ ᱠᱚ ᱡᱚᱢ ᱵᱟᱲᱟ ᱦᱩᱭᱮᱱᱟ᱾ ᱟᱨ ᱚᱱᱟ ᱜᱟᱹᱰᱤ ᱠᱚ ᱛᱟᱵᱚᱱᱤᱧ ᱚᱰᱚᱠ ᱠᱮᱜᱼᱟ᱾ ᱟᱨ ᱱᱤᱛᱚᱜ ᱢᱟᱫ ᱵᱷᱟᱹᱨᱤ ᱦᱩᱭᱩᱜᱼᱟ ᱱᱟᱜ᱾ ᱟᱨ ᱢᱤᱫᱴᱟᱝ ᱚᱸᱰᱮ ᱜᱮ ᱱᱟᱜ ᱛᱟᱵᱚᱱ ᱞᱳᱦᱟᱥᱤᱲᱟᱹ ᱨᱮᱜᱮ ᱱᱟᱜ, ᱚᱱᱟ ᱫᱚ ᱳᱰᱤᱥᱟ ᱟᱫᱚᱨᱥᱚ ᱵᱤᱫᱽᱫᱟᱞᱚᱭ ᱨᱮᱱᱟᱜ ᱛᱟᱵᱚᱱ ᱯᱷᱟᱣᱩᱱᱰᱮᱥᱚᱱ ᱰᱮ ᱛᱟᱠᱚ ᱢᱮᱱᱟᱜᱼᱟ᱾ ᱛᱚ ᱚᱸᱰᱮᱱᱟᱜ ᱠᱚ ᱢᱮᱱ ᱟᱠᱟᱫ ᱞᱮᱭᱟ ᱴᱮᱱᱴ ᱵᱮᱱᱟᱣ ᱠᱟᱹᱡ ᱛᱟᱵᱚᱱ ᱪᱷᱚᱴᱤᱭᱟ ᱢᱚᱴᱤᱭᱟ ᱠᱚᱢ ᱥᱚᱢ᱾ ᱟᱨ ᱚᱸᱰᱮ ᱜᱮ ᱱᱟᱜ ᱞᱳᱦᱟᱥᱤᱲᱟᱹ ᱜᱮ ᱛᱟᱵᱚᱱ ᱳᱰᱤᱥᱟ ᱟᱫᱚᱨᱥᱚ ᱵᱤᱫᱽᱫᱟᱞᱚᱭ, ᱚᱸᱰᱮ ᱦᱚᱸ ᱟᱞᱮ ᱜᱮ ᱯᱨᱚᱛᱮᱠ ᱫᱷᱟᱣ ᱡᱟᱦᱟᱸ ᱛᱤᱱᱟᱹᱜ ᱯᱷᱟᱝᱥᱚᱱ ᱦᱩᱭ ᱠᱟᱱᱟ, ᱥᱯᱳᱨᱴᱥ ᱦᱩᱭ ᱠᱟᱱᱟ ᱛᱟᱠᱚ ᱥᱠᱩᱞ ᱛᱚᱨᱚᱯ ᱠᱷᱚᱱᱟᱜ, ᱟᱞᱮ ᱜᱮᱞᱮ ᱤᱫᱤᱭᱟ ᱟᱨ ᱟᱞᱮ ᱜᱮᱞᱮ ᱠᱚᱨᱟᱣ ᱠᱟᱜᱼᱟ᱾ ᱛᱚ ᱚᱸᱰᱮ ᱜᱮ ᱱᱟᱜ ᱱᱤᱭᱟᱹ ᱫᱷᱟᱣ ᱠᱚ ᱢᱮᱱᱟ ᱵᱟᱡᱮᱴ ᱠᱚ ᱠᱚᱢ ᱥᱚᱢ ᱜᱮᱭᱟ, ᱛᱚ ᱚᱱᱠᱟ ᱮᱰᱡᱟᱥᱴ ᱠᱟᱛᱮᱫ ᱠᱚᱨᱟᱣ ᱯᱮ ᱛᱟᱵᱚᱱ, ᱚᱱᱠᱟᱭᱮᱫᱼᱟ ᱠᱚ᱾ ᱟᱨ ᱪᱤᱠᱟᱹᱭᱟ ᱛᱟᱵᱚᱱ, ᱱᱤᱭᱟᱹ ᱫᱷᱟᱣ ᱠᱚᱢ, ᱟᱨᱦᱚᱸ ᱯᱷᱟᱝᱥᱚᱱ ᱠᱚ ᱦᱤᱡᱩᱜ ᱠᱟᱱᱟ, ᱩᱱ ᱡᱚᱦᱚᱜ ᱵᱟᱡᱮᱴ ᱵᱟᱲᱦᱟᱣ ᱦᱩᱭᱩᱜᱼᱟ᱾ ᱛᱚ ᱚᱱᱠᱟ ᱜᱮ ᱱᱟᱜ ᱠᱚᱨᱟᱣ ᱦᱩᱭᱩᱜᱼᱟ᱾ ᱪᱤᱠᱟᱹ ᱟᱠᱚ ᱦᱚᱸ ᱚᱥᱩᱵᱤᱫᱷᱟ ᱥᱩᱵᱤᱫᱷᱟ ᱨᱮ ᱵᱟᱝ ᱜᱚᱲᱚ ᱟᱠᱚ ᱠᱷᱟᱱ ᱵᱟᱭ ᱜᱟᱱᱚᱜᱼᱟ ᱛᱟᱵᱚᱱ᱾ ᱟᱨ ᱤᱱᱟᱹᱜᱮ ᱟᱵᱚᱣᱟᱜ ᱢᱟ ᱨᱳᱡᱽᱜᱟᱨ ᱯᱚᱱᱛᱷᱟ ᱱᱤᱭᱟᱹ ᱥᱤᱡᱮᱱ ᱨᱮᱭᱟᱜ ᱢᱟ ᱱᱟᱜ, ᱡᱟᱦᱟᱸ ᱨᱮᱜᱮ ᱠᱚᱢ ᱥᱚᱢ ᱵᱟᱝ ᱚᱰᱚᱠ ᱛᱮᱦᱚᱸ ᱵᱟᱭ ᱜᱟᱱᱚᱜ ᱠᱟᱱᱟ ᱛᱟᱵᱚᱱ, ᱠᱷᱟᱹᱞᱤ ᱜᱮ ᱫᱩᱲᱩᱵ ᱠᱚᱜᱼᱟ ᱚᱲᱟᱜ ᱨᱮ, ᱚᱱᱟ ᱦᱚᱸ ᱞᱚᱥ ᱜᱮᱭᱟ ᱛᱟᱵᱚᱱ᱾ ᱛᱚ ᱚᱸᱰᱮ ᱜᱮ ᱱᱟᱜ ᱞᱮ ᱪᱟᱞᱟᱜᱼᱟ ᱛᱟᱵᱚᱱ, ᱟᱨ ᱪᱮᱫ ᱞᱮᱠᱟᱱᱟᱜ ᱞᱮ ᱵᱮᱱᱟᱣ ᱦᱩᱭᱩᱜ ᱠᱟᱱᱟ, ᱛᱤᱱᱟᱹᱜ ᱢᱟᱨᱟᱝ ᱠᱚ ᱵᱮᱱᱟᱣ ᱦᱚᱪᱚᱭᱮᱫ ᱞᱮᱭᱟ, ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱱᱤᱛᱚᱜ ᱱᱟᱜ ᱢᱟᱫ ᱵᱷᱟᱹᱨᱤ ᱞᱮ ᱪᱟᱞᱟᱜᱼᱟ ᱛᱟᱵᱚᱱ᱾ ᱟᱨ ᱦᱟᱱᱠᱩ ᱤᱫᱤ ᱠᱟᱜᱼᱟ ᱥᱚᱨᱜᱚᱰᱟ, ᱚᱸᱰᱮᱱᱟᱜ ᱠᱚ ᱢᱟᱲᱟᱝ ᱟᱹᱜᱩ ᱦᱩᱭᱩᱜᱼᱟ, ᱛᱟᱨᱯᱚᱨᱮ ᱱᱚᱜᱼᱚ ᱱᱟ ᱫᱟᱨᱮ ᱠᱚᱨᱮᱱᱟᱜ ᱛᱟᱵᱚᱱ ᱴᱮᱸᱰᱟᱨ ᱠᱟᱱᱟ, ᱚᱱᱟ ᱠᱚ ᱤᱫᱤ ᱦᱩᱭᱩᱜᱼᱟ ᱱᱟᱜ᱾ ᱟᱨ ᱯᱷᱟᱭᱱᱟᱞ ᱛᱟᱵᱚᱱᱟ ᱞᱳᱰ ᱠᱚᱫᱚ ᱦᱩᱭᱮᱱᱟ ᱟᱨ ᱧᱤᱫᱟᱹ ᱜᱚᱫ ᱮᱱᱟ ᱛᱟᱵᱚᱱ᱾ ᱮᱱᱠᱷᱟᱱ ᱛᱮᱦᱮᱧ ᱫᱚ ᱱᱟᱜ ᱛᱟᱵᱚᱱ ᱠᱮᱱᱥᱮᱞ ᱮᱱᱟ ᱚᱱᱟ ᱥᱟᱢᱟᱱ ᱤᱫᱤ ᱫᱚ ᱱᱟᱜ, ᱢᱟᱫ ᱠᱚ ᱤᱫᱤ᱾ ᱛᱚ ᱞᱳᱰ ᱟᱛᱮᱫ ᱞᱮ ᱫᱚᱦᱚ ᱠᱟᱜᱼᱟ, ᱜᱟᱯᱟ ᱥᱮᱛᱟᱜ ᱟᱬᱜᱟᱛ ᱨᱮ ᱚᱰᱚᱠ ᱦᱩᱭᱩᱜᱼᱟ᱾ ᱯᱤᱞᱟ ᱢᱤᱫᱴᱟᱝ ᱛᱟᱞᱮ ᱛᱟᱵᱚᱱ ᱵᱟᱭ ᱦᱮᱡ ᱞᱮᱱᱟ, ᱮᱱᱠᱷᱟᱱ ᱠᱚᱢ ᱦᱚᱲᱛᱮ ᱵᱟᱭ ᱦᱩᱭᱩᱜᱼᱟ ᱱᱟᱜ, ᱟᱨ ᱢᱟᱨᱟᱝ ᱫᱷᱟᱨᱟ ᱜᱮ ᱠᱷᱟᱹᱲ ᱵᱟᱲᱟ ᱠᱚ ᱱᱟᱜ᱾ ᱯᱩᱨᱟᱹ ᱛᱟᱵᱚᱱ ᱱᱚᱜᱼᱚᱭ ᱱᱚᱝᱠᱟ ᱞᱳᱰ ᱦᱩᱭ ᱠᱟᱱᱟ᱾ ᱯᱩᱨᱟᱹ ᱰᱷᱮᱨ ᱫᱷᱟᱨᱟ ᱜᱮ ᱢᱟᱫ ᱦᱩᱭᱩᱜ ᱠᱟᱱᱟ ᱛᱟᱵᱚᱱ, ᱪᱤᱠᱟᱹᱛᱮ ᱱᱟᱜ ᱚᱸᱰᱮ ᱞᱟ ᱦᱚᱸ ᱵᱟᱭ ᱜᱟᱱᱚᱜᱼᱟ ᱪᱮ᱾ ᱢᱟᱱᱮ ᱠᱚᱝᱠᱨᱤᱴ ᱪᱮᱛᱟᱱ ᱨᱮ ᱛᱚᱞ ᱦᱩᱭᱩᱜᱼᱟ ᱱᱟᱜ, ᱚᱱᱟᱛᱮ ᱰᱷᱮᱨ ᱫᱷᱟᱨᱟ ᱢᱟᱫ ᱤᱫᱤ ᱦᱩᱭᱩᱜ ᱠᱟᱱᱟ᱾ ᱜᱟᱯᱟ ᱥᱮᱛᱟᱜ ᱟᱬᱜᱟᱛ ᱨᱮ ᱚᱰᱚᱠ ᱦᱩᱭᱩᱜᱼᱟ ᱛᱟᱵᱚᱱ᱾ ᱧᱮᱞᱟᱵᱚᱱ ᱚᱲᱟᱜ ᱵᱷᱤᱛᱤᱨ ᱥᱮᱫ ᱠᱷᱟᱹᱲᱩᱜ ᱠᱟᱱᱟ ᱪᱮ ᱵᱟᱝ, ᱵᱟᱠᱷᱟᱱ ᱫᱚ ᱱᱟᱜ ᱨᱳᱰ ᱥᱟᱭᱤᱰ ᱨᱮᱜᱮ ᱫᱚᱦᱚ ᱦᱩᱭᱩᱜᱼᱟ᱾ ᱟᱨ ᱛᱮᱦᱮᱧ ᱫᱚ ᱛᱟᱵᱚᱱ ᱦᱚᱲᱮᱡ ᱫᱚ ᱵᱟᱝᱟ, ᱢᱟᱹᱥᱨᱤ ᱫᱟᱹᱞ ᱨᱟᱥᱮ ᱦᱩᱭᱩᱜ ᱠᱟᱱᱟ᱾ ᱟᱨ ᱱᱚᱣᱟ ᱫᱚ ᱥᱩᱠᱨᱤ ᱠᱤᱱᱟᱜ ᱥᱚᱲᱮ ᱛᱟᱵᱚᱱ, ᱞᱩᱵᱩᱜ ᱥᱚᱲᱮ᱾ ᱱᱚᱛᱮ ᱨᱮ ᱚᱲᱟᱜ ᱨᱮ ᱪᱮᱫ ᱠᱚ ᱚᱠᱚᱭ ᱠᱚ ᱪᱤᱠᱟᱹᱭᱮᱫ ᱛᱟᱵᱚᱱ? ᱡᱚᱛᱚ ᱨᱮᱜᱮ ᱢᱟᱹᱨᱤᱪ ᱵᱟᱹᱱᱩᱜᱼᱟ? ᱦᱮᱸ? ᱢᱤᱫᱴᱟᱝ ᱢᱤᱫᱴᱟᱝ ᱜᱮ? ᱢᱤᱫᱴᱟᱝ ᱢᱤᱫᱴᱟᱝ ᱜᱮ? ᱚᱢᱚᱱᱚᱜ ᱜᱮᱭᱟ᱾ ᱡᱚᱛᱚ ᱦᱟᱱᱟ ᱨᱮᱦᱚᱸ ᱢᱟᱹᱨᱤᱪ ᱵᱤᱱ ᱞᱟᱜᱟᱣ ᱮᱫᱟ? ᱟᱨ ᱪᱟᱵᱟ? ᱮᱴᱟᱜᱟᱜ ᱦᱩᱱᱟᱹᱝ ᱵᱚ ᱤᱭᱟᱹᱭ ᱠᱮᱭᱟ, ᱢᱤᱫᱴᱟᱝ ᱜᱟᱱ ᱫᱚ᱾ ᱢᱟᱹᱨᱤᱪ ᱠᱤᱱ ᱛᱚᱲᱟ ᱠᱮᱫ ᱛᱟᱵᱚᱱ ᱵᱟᱨᱭᱟ ᱴᱨᱮ ᱨᱮ᱾ ᱤᱧ ᱦᱚᱸ ᱠᱚᱧ ᱦᱤᱲᱤᱧ ᱠᱮᱫ ᱱᱚᱣᱟ ᱴᱨᱮ᱾ ᱟᱨ ᱱᱚᱛᱮ ᱨᱮ ᱵᱩᱰᱷᱤ ᱫᱚ ᱛᱟᱵᱚᱱ ᱯᱷᱤᱞᱢ ᱧᱮᱞ ᱧᱮᱞ ᱪᱷᱩᱴᱟᱹᱣ ᱠᱟᱱᱟ᱾ ᱦᱮᱸ ᱪᱮ ᱵᱩᱰᱷᱤ? ᱱᱚᱛᱮ ᱪᱮᱫ ᱥᱚ ᱠᱟᱱᱟ? ᱢᱟ᱾ ᱱᱚᱜᱼᱚᱭ ᱛᱟᱵᱚᱱ ᱱᱚᱛᱮ ᱨᱮᱠᱚ ᱡᱟᱞᱟᱫ ᱦᱚᱪᱚ ᱠᱟᱜᱼᱟ, ᱦᱟᱱᱮ ᱫᱟᱹᱞ ᱫᱚ ᱵᱟᱭ ᱤᱥᱤᱱ ᱟᱠᱟᱱᱟ ᱟᱨ ᱦᱟᱱᱮ ᱦᱮᱸᱫᱮ ᱪᱟᱵᱟᱭᱮᱱᱟ᱾ ᱡᱩᱞ ᱦᱚᱴᱚ ᱠᱟᱫᱟ ᱠᱚ᱾ ᱱᱚᱣᱟ ᱫᱚ ᱱᱚᱝᱠᱟ ᱜᱮ, ᱜᱮᱥ ᱨᱮᱫᱚ ᱢᱤᱫ ᱦᱚᱲ ᱜᱮᱢ ᱵᱟᱹᱜᱤ ᱟᱠᱟᱫ ᱠᱷᱟᱱ ᱫᱚ ᱠᱚᱢ ᱫᱷᱟᱨᱟ ᱫᱚ ᱥᱚᱸᱜᱮ ᱡᱟᱞᱟᱫᱚᱜᱼᱟ᱾ ᱚᱱᱠᱟ ᱛᱟᱵᱚᱱ ᱵᱟᱹᱵᱩ ᱟᱡ ᱟᱭᱳ ᱚᱱᱠᱟ ᱦᱚᱪᱚ ᱞᱮᱫ ᱛᱟᱦᱮᱸ ᱨᱟᱭᱨᱚᱝᱯᱩᱨ ᱨᱮ᱾ ᱫᱟᱠᱟ ᱡᱟᱞᱟᱫ᱾ ᱵᱟᱝ, ᱦᱚᱞᱟ ᱵᱟᱹᱵᱩ ᱛᱟᱹᱠᱤᱱ ᱦᱟᱸᱰᱮ ᱫᱟᱠᱟ ᱡᱟᱞᱟᱫ᱾ ᱟᱨ ᱱᱚᱛᱮ ᱨᱮ ᱛᱟᱵᱚᱱ ᱟᱫᱷᱟ ᱨᱮᱱᱟᱜ ᱥᱟᱯᱷᱟ ᱛᱤᱧ ᱫᱚᱦᱚ ᱟᱠᱟᱫᱼᱟ, ᱚᱱᱮ ᱡᱟᱦᱟᱸᱧ ᱫᱮᱠᱷᱟᱣᱟᱫ ᱯᱮ ᱛᱟᱦᱮᱱ ᱥᱟᱯᱷᱟ ᱧᱚᱜ ᱵᱚᱨᱟ ᱠᱚᱨᱮ ᱱᱚᱣᱟ ᱠᱚ ᱛᱚᱞ ᱦᱩᱭ ᱟᱠᱟᱱᱟ᱾ ᱟᱨ ᱱᱚᱜᱼᱚᱭ ᱱᱚᱰᱮ ᱫᱚ ᱦᱟᱲᱟᱢ ᱵᱟᱦᱟᱜ ᱡᱟᱭᱜᱟ ᱛᱟᱦᱮᱸ ᱞᱮᱱᱟ ᱛᱟᱵᱚᱱ, ᱯᱷᱟᱸᱠᱟ ᱜᱮᱭᱟ, ᱯᱩᱨᱟᱹ ᱯᱷᱟᱸᱠᱟ᱾ ᱯᱟᱨᱠᱚᱢ ᱵᱟᱨᱭᱟ ᱢᱮᱱᱟᱜᱼᱟ, ᱯᱷᱟᱸᱠᱟ ᱯᱷᱟᱸᱠᱟ ᱜᱮ᱾ ᱱᱚᱜᱼᱚᱭ ᱯᱷᱮᱱ ᱠᱚ ᱛᱟᱭ, ᱟᱡ ᱜᱮ ᱛᱟᱵᱚᱱ ᱯᱩᱭᱥᱟᱹᱭ ᱮᱢ ᱞᱮᱫᱟ ᱚᱱᱟ ᱠᱤᱨᱤᱧ ᱵᱟᱠᱷᱨᱟ ᱦᱚᱸ᱾